ᱟᱥᱟᱢ ᱯᱚᱱᱚᱛ ᱠᱳᱠᱲᱟᱡᱷᱟᱲ ᱡᱮᱞᱟ ᱜᱚᱥᱟᱭᱜᱟᱸᱣ ᱥᱟᱵ ᱰᱤᱵᱤᱥᱚᱱ ᱨᱮᱭᱟᱜ ᱥᱚᱨᱟᱭᱵᱤᱞ ᱥᱟᱥᱟᱝᱵᱮᱲᱟ ᱯᱷᱩᱴᱵᱚᱞ ᱰᱟᱹᱦᱤ ᱨᱮ ᱯᱟᱨᱚᱢᱮᱱ 9 ᱢᱟᱹᱦᱤᱛ ᱦᱤᱞᱳᱜ ᱟᱹᱰᱤ ᱵᱷᱟᱹᱨᱤ ᱵᱷᱚᱨᱚᱢ ᱥᱟᱞᱟᱜ ᱥᱚᱦᱨᱟᱭ ᱯᱟᱨᱟᱵᱽ ᱠᱚ ᱟᱛᱟᱝ ᱫᱟᱨᱟᱢ ᱠᱮᱫᱟ᱾ ᱯᱮ ᱢᱟᱦᱟ ᱨᱮᱭᱟᱜ ᱥᱟᱯᱲᱟᱣ ᱟᱠᱷᱲᱟ ᱨᱮ ᱚᱱᱟ ᱴᱚᱴᱷᱟ ᱨᱮᱱ ᱢᱟᱹᱡᱷᱤ ᱠᱚ ᱥᱟᱶᱛᱮ All Santal Students Union, All Adivasi Students Union of Assam, ᱡᱟᱦᱮᱨ ᱥᱟᱹᱜᱩᱱ ᱵᱟᱭᱥᱤ, ᱥᱟᱱᱛᱟᱞ ᱴᱟᱭᱜᱟᱨ ᱯᱷᱳᱨᱥ, ᱟᱹᱫᱤᱵᱟᱹᱥᱤ ᱠᱳᱵᱨᱟ ᱢᱤᱞᱤᱴᱮᱱᱴ, ᱵᱤᱨᱥᱟᱹ ᱠᱚᱢᱟᱱᱰᱳ ᱯᱷᱳᱨᱥ ᱮᱢᱟᱱ ᱜᱟᱶᱛᱟ ᱠᱚᱣᱟᱜ ᱥᱟᱹᱦᱤ ᱡᱩᱦᱤᱛᱮ ᱚᱱᱟ ᱟᱛᱟᱝ ᱫᱟᱨᱟᱢ ᱠᱟᱹᱢᱤ ᱦᱚᱨᱟ ᱫᱚ ᱦᱩᱭ ᱥᱟᱹᱛ ᱮᱱᱟ᱾ ᱚᱱᱟ ᱥᱟᱯᱲᱟᱣ ᱟᱠᱷᱲᱟ ᱨᱮ ᱢᱟᱨᱟᱝ ᱯᱮᱲᱟ ᱞᱮᱠᱟᱛᱮ ᱥᱮᱴᱮᱨ ᱮ ᱛᱟᱦᱮᱸ ᱠᱟᱱᱟ ᱟᱥᱟᱢ ᱯᱚᱱᱚᱛ ᱯᱟᱨᱜᱟᱱᱟ ᱢᱟᱱᱚᱛᱟᱱ ᱯᱨᱚᱛᱤᱠ ᱨᱟᱢ ᱠᱤᱥᱠᱩ, ᱯᱮᱲᱟ ᱞᱮᱠᱟᱛᱮ ᱚᱞ ᱥᱟᱱᱛᱟᱞ ᱥᱴᱩᱰᱮᱱᱴᱥ ᱤᱭᱩᱱᱤᱭᱚᱱ ᱨᱮᱱ ᱥᱚᱦᱚᱫ ᱢᱟᱹᱡᱷᱤ ᱨᱟᱡᱮᱥ ᱴᱩᱰᱩ, ᱚᱞ ᱟᱹᱫᱤᱵᱟᱹᱥᱤ ᱥᱴᱩᱰᱮᱱᱴ ᱤᱭᱩᱱᱤᱭᱚᱱ ᱨᱮᱱ ᱠᱳᱠᱲᱟᱡᱷᱟᱲ ᱡᱮᱞᱟ ᱵᱟᱭᱥᱤ ᱨᱮᱱ ᱢᱟᱹᱡᱷᱤ ᱵᱤᱥᱟᱞ ᱠᱚᱨᱢᱚᱠᱟᱨ ᱥᱟᱶᱛᱮ ᱟᱥᱟᱢ ᱯᱚᱱᱚᱛ ᱨᱮᱱ ᱢᱟᱹᱫᱟᱹᱲᱤᱭᱟᱹ ᱱᱟᱪᱚᱱᱤᱭᱟᱹ ᱥᱟᱶᱛᱮ ᱢᱤᱫ ᱜᱟᱫᱮᱞ ᱨᱩᱥᱤᱠᱟ ᱨᱩᱥᱤᱠᱤᱭᱟᱹ ᱠᱚ᱾ ᱪᱚᱞᱚ ᱮᱱᱠᱷᱟᱱ ᱚᱸᱰᱮᱱᱟᱜ ᱢᱤᱫ ᱡᱷᱟᱞᱟᱠ ᱵᱚᱱ ᱧᱮᱞ ᱞᱮᱜᱮ᱾ ᱚᱠᱟᱴᱟᱜ ᱱᱚᱰᱮ ᱥᱚᱦᱨᱟᱭ ᱟᱛᱟᱝ ᱫᱟᱨᱟᱢ ᱯᱨᱳᱜᱨᱟᱢ ᱠᱚ ᱯᱟᱛᱟᱣ ᱠᱮᱫ, ᱱᱚᱣᱟ ᱨᱮ ᱟᱞᱮ ᱡᱟᱦᱮᱨ ᱥᱟᱹᱜᱩᱱ ᱵᱟᱹᱭᱥᱤ ᱥᱮᱫ ᱠᱷᱚᱱ ᱟᱭᱢᱟ ᱟᱭᱢᱟ ᱜᱩᱱᱢᱟᱱ ᱡᱚᱦᱟᱨ ᱞᱮ ᱪᱟᱞ ᱟᱠᱚ ᱠᱟᱱᱟ᱾ ᱡᱟᱦᱮᱨ ᱥᱟᱹᱜᱩᱱ ᱵᱟᱹᱭᱥᱤ ᱨᱮᱱ ᱪᱮᱛᱟᱱ ᱵᱟᱹᱭᱥᱤ ᱨᱮᱱ ᱫᱚ ᱡᱮᱱᱟᱨᱮᱞ ᱥᱮᱠᱨᱮᱴᱟᱨᱤ ᱠᱟᱹᱱᱟᱹᱧ᱾ ᱱᱚᱣᱟ ᱥᱚᱦᱨᱟᱭ ᱟᱛᱟᱝ ᱫᱟᱨᱟᱢ ᱯᱨᱳᱜᱨᱟᱢ ᱵᱟᱛᱟᱣᱮᱱ ᱥᱮᱫ ᱛᱮ ᱱᱚᱣᱟ ᱢᱤᱫᱴᱮᱱ ᱱᱟᱣᱟ ᱢᱮᱥᱮᱡᱽ ᱟᱵᱚ ᱦᱚᱲ ᱴᱷᱮᱱ ᱯᱟᱥᱱᱟᱣᱟ ᱡᱮ ᱫᱟᱨᱟᱭ ᱠᱟᱱ ᱚᱠᱟᱴᱟᱜ ᱟᱵᱚ ᱥᱚᱦᱨᱟᱭ ᱯᱚᱨᱚᱵᱽ 14 ᱛᱟᱹᱨᱤᱠᱷ ᱠᱚ ᱦᱤᱡᱩᱜ ᱞᱟᱹᱜᱤᱫ ᱠᱟᱱ, ᱱᱚᱣᱟ ᱠᱚ ᱢᱤᱫᱴᱮᱱ ᱟᱵᱫᱷᱟᱱ ᱠᱚ ᱧᱟᱢᱟ᱾ ᱟᱨ ᱱᱚᱝᱠᱟᱱᱟᱜ ᱟᱛᱟᱝ ᱫᱟᱨᱟᱢ ᱯᱨᱳᱜᱨᱟᱢ ᱡᱩᱫᱤ ᱵᱚᱪᱷᱚᱨ ᱵᱚᱪᱷᱚᱨ ᱦᱟᱭᱞᱟᱭᱤᱴ ᱤᱫᱤ ᱞᱮᱠᱷᱟᱱ ᱟᱵᱚᱣᱟᱜ ᱫᱚ ᱟᱨᱦᱚᱸ ᱱᱚᱣᱟ ᱥᱚᱦᱨᱟᱭ ᱯᱚᱨᱚᱵᱽ ᱫᱚ ᱟᱨᱦᱚᱸ ᱡᱟᱹᱥᱛᱤ ᱜᱚᱴᱟ ᱫᱷᱟᱹᱨᱛᱤ ᱨᱮ ᱯᱟᱥᱱᱟᱜ ᱛᱟᱵᱚᱱᱟ ᱢᱮᱱᱛᱮ ᱟᱞᱮ ᱥᱮᱫ ᱠᱷᱚᱱᱟᱜ ᱟᱥ ᱞᱮ ᱫᱚᱦᱚᱭᱟ᱾ ᱛᱮᱦᱮᱧᱟᱜ ᱯᱨᱳᱜᱨᱟᱢ ᱞᱮᱠᱟᱛᱮ ᱥᱚᱦᱨᱟᱭ ᱫᱚ ᱛᱤᱱᱟᱹᱜ ᱛᱟᱹᱨᱤᱠᱷ ᱱᱮᱰᱟ ᱢᱮᱱᱛᱮ? ᱥᱚᱦᱨᱟᱭ ᱯᱚᱨᱚᱵᱽ ᱫᱚ ᱪᱟᱞᱟᱣᱮᱱ ᱢᱮᱛᱟᱜ ᱢᱮ 20 ᱵᱚᱪᱷᱚᱨ ᱞᱟᱦᱟ ᱠᱚᱨᱮ ᱫᱚ ᱟᱯᱟᱱ ᱟᱹᱯᱤᱱ ᱠᱩᱥᱤ ᱥᱟᱱᱟ ᱟᱛᱳ ᱯᱟᱲᱟ ᱨᱮᱱ ᱠᱚᱫᱚ ᱫᱤᱱ ᱱᱮᱰᱟ ᱠᱟᱛᱮ ᱠᱚ ᱢᱟᱱᱟᱣᱮᱫ ᱠᱟᱱ ᱛᱟᱦᱮᱸ ᱠᱟᱱᱟ᱾ ᱟᱨ ᱵᱤᱥᱮᱥ ᱟᱥᱟᱢ ᱯᱚᱱᱚᱛ ᱨᱮ ᱢᱤᱢᱤᱫ ᱟᱹᱜᱽᱞᱟᱹᱦᱟ ᱠᱟᱹᱢᱤᱭᱟᱹ ᱠᱚ, ᱢᱤᱢᱤᱫ ᱥᱟᱶᱛᱟ ᱠᱚᱨᱮᱱ ᱫᱚ 20 ᱵᱚᱪᱷᱚᱨ ᱞᱟᱦᱟ ᱠᱚᱨᱮ ᱠᱷᱚᱱ ᱢᱤᱫ ᱫᱚᱢ ᱛᱮ ᱥᱚᱦᱨᱟᱭ ᱯᱚᱨᱚᱵᱚᱜ ᱞᱟᱹᱜᱤᱫ ᱠᱚ ᱜᱚᱴᱟᱭᱮᱫ ᱠᱟᱱ ᱛᱟᱦᱮᱸ ᱠᱟᱱᱟ᱾ ᱡᱮᱢᱚᱱ ᱟᱵᱚ ᱫᱚ ᱱᱚᱣᱟ ᱡᱟᱹᱛᱤᱭᱟᱹᱨᱤ ᱯᱚᱨᱚᱵᱽ ᱠᱟᱱ ᱛᱟᱵᱚᱱᱟ, ᱢᱤᱫ ᱛᱮᱵᱚᱱ ᱯᱚᱨᱚᱵᱚᱜᱼᱟ, ᱡᱮᱢᱚᱱ ᱱᱚᱣᱟ ᱫᱚ ᱜᱚᱴᱟ ᱫᱷᱟᱹᱨᱛᱤ ᱨᱮᱱ ᱦᱚᱲ ᱠᱚ ᱵᱟᱰᱟᱭ ᱛᱟᱵᱚᱱ᱾ ᱚᱱᱟ ᱞᱮᱠᱟᱛᱮ ᱪᱟᱞᱟᱣᱮᱱ 2000 ᱥᱟᱞ ᱠᱚᱨᱮ ᱠᱷᱚᱱ ᱟᱭᱢᱟ ᱯᱟᱹᱴᱷᱩᱣᱟᱹ ᱥᱟᱶᱛᱟ ᱥᱮ ᱫᱩᱜ ᱫᱟᱨᱟᱢ ᱥᱟᱶᱛᱟ ᱠᱚ, ᱥᱟᱶᱦᱮᱫ ᱵᱟᱹᱭᱥᱤ ᱠᱚ ᱟᱨ ᱵᱤᱥᱮᱥ ᱠᱟᱭᱛᱮ ᱡᱟᱦᱮᱨ ᱥᱟᱹᱜᱩᱱ ᱵᱟᱹᱭᱥᱤ ᱨᱮᱭᱟᱜ ᱟᱹᱭᱩᱨ ᱛᱮ 14 ᱡᱟᱱᱩᱣᱟᱨᱤ ᱠᱷᱚᱱ 19 ᱡᱟᱱᱩᱣᱟᱨᱤ ᱫᱷᱟᱹᱵᱤᱡ ᱟᱥᱟᱢ ᱯᱚᱱᱚᱛ ᱨᱮ ᱥᱚᱦᱨᱟᱭ ᱯᱚᱨᱚᱵᱽ ᱢᱟᱱᱟᱣ ᱢᱟ, ᱚᱱᱟ ᱫᱚ ᱩᱱ ᱠᱷᱚᱱ ᱵᱟᱦᱟᱞ ᱟᱠᱟᱱᱟ᱾ ᱟᱨ ᱩᱱ ᱠᱷᱚᱱ ᱜᱮ ᱚᱱᱟᱜᱮ 14 ᱡᱟᱱᱩᱣᱟᱨᱤ ᱛᱟᱹᱨᱤᱠᱷ ᱨᱮᱜᱮ ᱥᱚᱦᱨᱟᱭ ᱫᱚ ᱩᱢ ᱢᱟᱦᱟ ᱢᱮᱱ ᱠᱟᱛᱮ ᱵᱤᱠᱟᱹᱣ ᱦᱮᱡ ᱟᱠᱟᱱᱟ᱾ ᱛᱷᱚᱲᱟ ᱫᱤᱱ ᱞᱟᱦᱟ ᱟᱥᱟᱢ ᱨᱮ ᱢᱤᱫᱴᱮᱱ ᱥᱚᱝᱜᱚᱴᱷᱚᱱ, ᱢᱮᱛᱟᱜ ᱢᱮ ᱚᱠᱟ ᱫᱚ ᱟᱥᱟᱢ ᱫᱤᱥᱚᱢ ᱨᱮ ᱠᱟᱹᱢᱤᱭᱮᱫ ᱠᱟᱱ ᱛᱚ ᱩᱱᱠᱩ ᱥᱚᱝᱜᱚᱴᱷᱚᱱ ᱢᱤᱫ ᱢᱮᱥᱮᱡᱽ ᱠᱚ ᱠᱩᱞ ᱠᱮᱫᱟ ᱡᱮ ᱥᱚᱨᱦᱟᱭ ᱫᱚ 12 ᱛᱟᱹᱨᱤᱠᱷ ᱢᱮᱱᱛᱮ ᱦᱩᱭᱩᱜᱼᱟ ᱢᱮᱱ ᱠᱟᱛᱮ ᱟᱥᱟᱢ ᱨᱮ᱾ ᱱᱚᱣᱟ ᱵᱤᱥᱚᱭ ᱛᱮ ᱟᱢ ᱪᱮᱫ ᱮᱢ ᱞᱟᱹᱭ ᱠᱮᱭᱟ? ᱱᱚᱣᱟ ᱨᱮ ᱟᱵᱚ ᱟᱥᱟᱢ ᱯᱚᱱᱚᱛ ᱨᱮᱱ ᱥᱟᱱᱛᱟᱲ ᱦᱚᱯᱚᱱ ᱜᱮ ᱢᱤᱫᱴᱮᱱ ᱟᱹᱰᱤ ᱵᱤᱵᱷᱮᱠ ᱠᱷᱚᱵᱚᱨ᱾ ᱩᱱᱟᱹᱜ ᱫᱤᱱ ᱠᱷᱚᱱ ᱟᱥᱟᱢ ᱯᱚᱱᱚᱛ ᱨᱮ 14 ᱛᱟᱹᱨᱤᱠᱷ ᱢᱤᱫ ᱫᱚᱢ ᱛᱮ ᱢᱟᱱᱟᱣ ᱦᱮᱡ ᱟᱠᱟᱱᱟ, ᱢᱮᱱᱠᱷᱟᱱ ᱱᱤᱭᱟᱹ ᱵᱚᱪᱷᱚᱨ ᱜᱮ ᱪᱟᱞᱟᱣᱮᱱ ᱢᱤᱫ ᱦᱟᱯᱛᱟ ᱜᱟᱱ ᱞᱟᱦᱟᱨᱮ ᱱᱚᱝᱠᱟᱱᱟᱜ ᱯᱷᱮᱥᱵᱩᱠ ᱨᱮ ᱧᱟᱢ ᱮᱱᱟ ᱥᱮ ᱦᱳᱣᱟᱴᱥᱮᱯ ᱠᱚᱨᱮ ᱧᱟᱢ ᱮᱱᱟ, 12 ᱛᱟᱹᱨᱤᱠᱷ ᱥᱚᱦᱨᱟᱭ ᱯᱚᱨᱚᱵᱽ ᱢᱟᱱᱟᱣ ᱢᱟ ᱢᱮᱱ ᱠᱟᱛᱮ ᱚᱱᱠᱟ ᱠᱚ ᱢᱤᱫᱴᱮᱱ ᱰᱷᱟᱹᱨᱣᱟᱹᱜ ᱠᱚ ᱮᱢ ᱞᱮᱫᱟ᱾ ᱚᱱᱟᱨᱮ ᱟᱞᱮ ᱡᱟᱦᱮᱨ ᱥᱟᱹᱜᱩᱱ ᱵᱟᱹᱭᱥᱤ ᱥᱮᱫ ᱠᱷᱚᱱ ᱢᱤᱫᱴᱮᱱ ᱫᱩᱠ ᱞᱮ ᱥᱚᱫᱚᱨᱮᱫ ᱠᱟᱱᱟ᱾ ᱡᱟᱦᱮᱨ ᱥᱟᱹᱜᱩᱱ ᱵᱟᱹᱭᱥᱤ ᱨᱮ ᱟᱹᱭᱩᱨ ᱥᱮᱫ ᱞᱮᱠᱟᱛᱮ ᱥᱮ ᱟᱨ ᱥᱟᱶᱛᱟ ᱨᱮᱭᱟᱜ ᱜᱚᱲᱚ ᱥᱚᱦᱚᱫ ᱥᱮᱫ ᱞᱮᱠᱟᱛᱮ 14 ᱛᱟᱹᱨᱤᱠᱷ ᱢᱟᱱᱟᱣ ᱦᱮᱡ ᱠᱟᱱᱟ᱾ ᱱᱚᱣᱟ ᱫᱚ ᱟᱵᱚ ᱛᱟᱞᱟᱨᱮ ᱢᱤᱫᱴᱮᱱ ᱵᱷᱤᱱᱟᱹ ᱵᱷᱤᱱᱟᱹ ᱵᱷᱟᱵᱽ ᱠᱚ ᱟᱹᱜᱩᱭᱮᱫ ᱠᱟᱱᱟ᱾ ᱟᱞᱮ ᱥᱮᱫ ᱠᱷᱚᱱ ᱱᱚᱣᱟ ᱠᱞᱤᱭᱟᱨ ᱞᱮ ᱮᱢᱮᱫ ᱠᱟᱱᱟ, ᱡᱮᱢᱚᱱ ᱟᱥᱟᱢ ᱨᱮ ᱚᱠᱟᱴᱟᱜ ᱜᱚᱴᱟᱣ ᱟᱠᱟᱱ 14 ᱡᱟᱱᱩᱣᱟᱨᱤ, ᱚᱱᱟ ᱨᱮᱜᱮ ᱟᱥᱟᱢ ᱨᱮᱭᱟᱜ ᱥᱚᱦᱨᱟᱭ ᱯᱚᱨᱚᱵᱽ ᱫᱚ ᱢᱟᱱᱟᱣ ᱦᱟᱛᱟᱲᱚᱜ ᱢᱟ᱾ ᱡᱩᱫᱤ ᱜᱚᱴᱟ ᱵᱷᱟᱨᱚᱛ ᱨᱮ ᱢᱤᱫᱴᱮᱱ ᱡᱩᱫᱤ ᱚᱱᱠᱟᱱᱟᱜ ᱥᱚᱨᱠᱟᱨ ᱞᱮᱵᱮᱞ ᱠᱷᱚᱱ ᱢᱤᱫᱴᱮᱱ ᱜᱚᱴᱟ ᱦᱮᱡ ᱞᱮᱱᱠᱷᱟᱱ ᱢᱤᱫᱴᱮᱱ ᱛᱟᱹᱨᱤᱠᱷ ᱨᱮ, ᱩᱱ ᱨᱮᱫᱚ ᱵᱚᱱ ᱡᱚᱛᱚ ᱦᱚᱲᱟᱜ ᱜᱚᱴᱟ ᱥᱮᱫ ᱞᱮᱠᱟᱛᱮ ᱢᱤᱫ ᱛᱮᱵᱚᱱ ᱯᱚᱨᱚᱵᱽ ᱨᱮ ᱡᱩᱫᱤ ᱵᱚᱱ ᱯᱷᱮᱨᱟᱣ ᱠᱚ ᱵᱚᱱ ᱯᱷᱮᱨᱟᱣᱟ, ᱢᱮᱱᱠᱷᱟᱱ ᱮᱱᱦᱚᱸ ᱡᱟᱦᱟᱸ ᱢᱤᱫᱴᱮᱱ ᱥᱟᱶᱛᱟᱭᱮ ᱦᱚᱦᱚᱭᱟ ᱱᱚᱣᱟ ᱛᱟᱹᱨᱤᱠᱷ ᱢᱟᱱᱟᱣᱟ, ᱚᱱᱟ ᱞᱮᱠᱟ ᱫᱚ ᱳᱰᱤᱥᱟ ᱯᱚᱱᱚᱛ ᱨᱮᱭᱟᱜ ᱢᱚᱭᱩᱨᱵᱷᱚᱸᱡᱽ ᱡᱮᱞᱟ ᱠᱩᱯᱛᱤᱯᱟᱫᱟ ᱵᱞᱚᱠ ᱟᱣᱛᱟ ᱨᱮ ᱢᱮᱱᱟᱜ ᱥᱚᱨᱚᱛ ᱮᱞᱟᱠᱟ ᱨᱮᱭᱟᱜ ᱛᱩᱨᱩᱭ ᱜᱚᱴᱟᱝ ᱜᱨᱟᱢ ᱯᱚᱧᱪᱟᱭᱮᱛ ᱨᱮᱱ ᱦᱚᱲ ᱟᱹᱰᱤ ᱦᱟᱞᱞᱟᱠ ᱨᱮ ᱢᱮᱱᱟᱜ ᱠᱚᱣᱟ᱾ ᱚᱱᱟ ᱮᱞᱟᱠᱟ ᱨᱮ ᱢᱩᱞ ᱥᱚᱲᱚᱠ ᱥᱟᱶᱛᱮ ᱡᱳᱜᱟᱡᱳᱜᱽ ᱞᱟᱹᱜᱤᱫ ᱱᱟᱯᱟᱭ ᱦᱚᱨ ᱰᱟᱦᱟᱨ ᱵᱟᱹᱱᱩᱜᱼᱟ, ᱧᱩᱭ ᱫᱟᱜ ᱨᱮᱭᱟᱜ ᱱᱟᱯᱟᱭ ᱵᱚᱱᱫᱮᱡᱽ ᱵᱟᱹᱱᱩᱜᱼᱟ, ᱦᱟᱥᱯᱟᱛᱟᱞ ᱨᱮ ᱰᱟᱠᱛᱟᱨ ᱵᱟᱝ ᱠᱚ ᱛᱟᱦᱮᱱᱟ, ᱟᱨᱦᱚᱸ ᱟᱭᱢᱟ ᱞᱮᱠᱟᱱ ᱟᱱᱟᱴ᱾ ᱚᱸᱰᱮᱱ ᱦᱚᱲᱟᱜ ᱫᱟᱹᱵᱤ, ᱚᱱᱟ ᱮᱞᱟᱠᱟ ᱨᱮ ᱡᱩᱫᱟᱹᱛᱮ block, fire station, degree college, ᱱᱟᱯᱟᱭ ᱰᱟᱦᱟᱨ ᱮᱢᱟᱱ ᱦᱩᱭᱩᱜ ᱢᱟ᱾ ᱪᱚᱞᱚ ᱮᱱᱠᱷᱟᱱ ᱟᱞᱮᱨᱮᱱ ᱨᱤᱯᱳᱨᱴᱟᱨ ᱡᱚᱜᱚᱫᱤᱥ ᱢᱩᱨᱢᱩᱣᱟᱜ ᱨᱤᱯᱳᱨᱴ ᱵᱚᱱ ᱧᱮᱞ ᱞᱮᱜᱮ᱾ ᱡᱚᱦᱟᱨ᱾ ᱟᱯᱮ ᱯᱮ ᱧᱮᱞᱮᱜᱼᱟ, ᱱᱚᱣᱟ ᱦᱩᱭᱩᱜ ᱠᱟᱱᱟ ᱳᱰᱤᱥᱟ ᱨᱮᱭᱟᱜ ᱢᱚᱭᱩᱨᱵᱷᱚᱸᱡᱽ ᱰᱤᱥᱴᱨᱤᱠᱴ ᱠᱚᱯᱛᱤᱯᱚᱫᱟ ᱵᱞᱚᱠ ᱨᱮᱭᱟᱜ ᱡᱟᱦᱟᱸ ᱜᱨᱟᱣᱩᱱᱰ ᱡᱤᱨᱳ ᱨᱮᱞᱤᱧ ᱛᱤᱸᱜᱩ ᱟᱠᱟᱱᱟ, ᱱᱚᱣᱟ ᱦᱩᱭᱩᱜ ᱠᱟᱱᱟ ᱥᱚᱨᱚᱛ ᱠᱷᱚᱱ ᱴᱷᱟᱹᱠᱩᱨ ᱢᱩᱸᱰᱟᱹ ᱪᱟᱞᱟᱜ ᱦᱚᱨ, 7 ᱠᱤᱞᱳᱢᱤᱴᱟᱨ ᱦᱚᱨ ᱱᱚᱝᱠᱟᱱ ᱜᱮᱭᱟ᱾ ᱛᱮᱦᱮᱧ ᱵᱷᱳᱨ ᱢᱚᱱᱛᱨᱤ, ᱮᱢᱮᱞᱮ ᱠᱚ ᱪᱤᱞᱤ ᱦᱚᱸ ᱵᱟᱠᱚ ᱟᱸᱡᱚᱢ ᱟᱠᱟᱫᱼᱟ᱾ ᱢᱮᱱᱠᱷᱟᱱ ᱛᱮᱦᱮᱧ ᱫᱷᱟᱹᱵᱤᱡ ᱱᱚᱣᱟ ᱨᱟᱥᱛᱟ ᱵᱟᱹᱱᱩᱜᱼᱟ᱾ ᱱᱚᱜᱼᱚᱭ ᱯᱮ ᱧᱮᱞᱮᱜᱼᱟ, ᱜᱟᱹᱰᱤ ᱦᱤᱡᱩᱜ ᱠᱟᱱᱟ, ᱛᱚ ᱚᱱᱟ ᱜᱟᱹᱰᱤ ᱦᱚᱸ ᱦᱤᱡᱩᱜ ᱠᱟᱱ ᱜᱮᱭᱟ, ᱟᱞᱚᱵᱤᱱ ᱦᱤᱞᱟᱹᱣᱟ, ᱜᱟᱹᱰᱤ ᱦᱚᱸ ᱦᱤᱡᱩᱜ ᱠᱟᱱ ᱜᱮᱭᱟ᱾ ᱱᱚᱝᱠᱟᱱ ᱜᱮᱭᱟ ᱱᱚᱣᱟ ᱡᱟᱭᱜᱟ ᱨᱮ, ᱛᱚ ᱚᱠᱚᱭ ᱦᱚᱸ ᱵᱟᱠᱚ ᱟᱸᱡᱚᱢᱮᱜᱼᱟ᱾ ᱫᱩᱠ ᱨᱮᱭᱟᱜ ᱠᱟᱛᱷᱟ, ᱤᱱᱟᱹ ᱦᱤᱞᱳᱜ ᱱᱚᱣᱟ ᱠᱷᱟᱹᱛᱤᱨ ᱢᱚᱱᱛᱨᱤ ᱥᱟᱞᱟᱜ ᱦᱚᱸ ᱩᱛᱤ ᱥᱩᱛᱤ ᱛᱟᱯᱟᱢ ᱛᱩᱯᱩᱫ ᱦᱩᱭ ᱞᱮᱱᱟ᱾ ᱳᱰᱤᱥᱟ ᱢᱚᱭᱩᱨᱵᱷᱚᱸᱡᱽ ᱠᱷᱚᱱ, ᱥᱚᱨᱚᱛ ᱠᱷᱚᱱ ᱡᱚᱜᱽᱫᱤᱥ ᱢᱩᱨᱢᱩ, ᱱᱤᱭᱩᱡᱽ ᱥᱟᱱᱛᱟᱞ᱾ ᱟᱹᱞᱤᱧ ᱫᱩᱢᱤᱯᱚᱛᱤ᱾ ᱪᱮᱫ ᱚᱥᱩᱵᱤᱫᱷᱟ? ᱫᱚ ᱪᱮᱫ ᱦᱚᱸ ᱵᱟᱝ, ᱱᱚᱜᱼᱚ ᱱᱚᱝᱠᱟ ᱟᱹᱰᱤ ᱦᱚᱨ ᱟᱹᱰᱤ ᱠᱷᱟᱨᱟᱯ ᱟᱠᱟᱱᱟ᱾ ᱥᱚᱨᱚᱛ ᱠᱷᱚᱱᱟᱜ ᱵᱩᱨᱩ ᱵᱷᱩᱨ᱾ ᱛᱤᱱᱟᱹᱜ ᱠᱤᱞᱳᱢᱤᱴᱟᱨ ᱠᱷᱟᱨᱟᱯᱟ? 7 ᱠᱤᱞᱳᱢᱤᱴᱟᱨ ᱦᱩᱭᱩᱜᱼᱟ᱾ 7 ᱠᱤᱞᱳᱢᱤᱴᱟᱨ᱾ ᱟᱪᱪᱷᱟ, ᱥᱚᱨᱠᱟᱨ ᱠᱚᱫᱚ ᱯᱮ ᱞᱟᱹᱭᱟᱫ ᱠᱚ ᱛᱟᱦᱮᱸᱫ ᱢᱟᱲᱟᱝ? ᱞᱟᱹᱭ ᱫᱚᱞᱮ ᱞᱟᱹᱭᱟᱫ ᱠᱚ, ᱵᱟᱠᱚ ᱟᱸᱡᱚᱢᱮᱫᱼᱟ ᱩᱱᱠᱩ᱾ ᱵᱟᱠᱚ ᱟᱸᱡᱚᱢᱮᱫᱼᱟ᱾ ᱦᱮᱸ᱾ ᱟᱪᱪᱷᱟ᱾ ᱦᱮᱸ ᱫᱚᱠᱚ ᱦᱮᱸ ᱜᱮᱭᱟ᱾ ᱦᱮᱸ ᱠᱚ᱾ ᱦᱮᱸ ᱫᱚᱠᱚ ᱦᱮᱸᱭᱟ, ᱠᱷᱟᱹᱞᱤ ᱦᱮᱸ ᱵᱟᱲᱟᱭᱟᱠᱚ, ᱟᱫᱚ ᱱᱚᱛᱮ ᱠᱚ ᱦᱤᱡᱩᱜ ᱪᱟᱞᱟᱜ ᱠᱟᱱᱟ ᱠᱚ, ᱮᱱ ᱨᱮᱦᱚᱸ ᱵᱟᱠᱚ ᱤᱭᱟᱹᱭᱮᱫᱼᱟ, ᱦᱮᱸ, ᱵᱮᱱᱟᱣᱮᱫᱼᱟ᱾ ᱟᱪᱪᱷᱟ᱾ ᱟᱪᱪᱷᱟ ᱜᱚᱢᱠᱮ, ᱥᱚᱨᱠᱟᱨ ᱵᱟᱠᱚ ᱟᱸᱡᱚᱢᱮᱫ ᱠᱷᱟᱱ ᱪᱮᱫ ᱟᱯᱮᱭᱟᱜ ᱩᱯᱟᱹᱭ ᱪᱮᱫ? ᱵᱟᱠᱚ ᱟᱸᱡᱚᱢ ᱠᱷᱟᱱ ᱠᱚ ᱤᱭᱟᱹ, ᱦᱚᱲ ᱠᱚ ᱵᱚᱱᱫ ᱟᱵᱚ, ᱟᱫᱚ ᱪᱮᱫ? ᱵᱚᱱᱫ ᱦᱩᱭ ᱟᱵᱚᱱᱟ᱾ ᱟᱪᱪᱷᱟ᱾ ᱥᱴᱨᱟᱭᱤᱠ ᱟᱵᱚ᱾ ᱟᱪᱪᱷᱟ᱾ ᱮᱱᱠᱷᱟᱱ ᱥᱚᱨᱠᱟᱨ ᱫᱚ ᱟᱸᱡᱚᱢ ᱵᱟᱠᱷᱟᱱ ᱵᱟᱭ ᱟᱸᱡᱚᱢᱟ᱾ ᱱᱤᱝᱠᱟᱹ ᱠᱟᱛᱮ ᱢᱮᱱᱟ, ᱦᱮᱸ, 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 ᱵᱮᱱᱟᱣᱟᱹᱧ, ᱵᱮᱱᱟᱣᱟᱹᱧ ᱢᱮ᱾ ᱟᱫᱚ ᱢᱤᱫ ᱫᱤᱱ ᱚᱸᱰᱮ ᱥᱴᱨᱟᱭᱤᱠ ᱟᱵᱚᱱ᱾ ᱚᱱᱮ ᱢᱤᱫ ᱫᱤᱱ ᱦᱮᱡ ᱞᱮᱱᱟ ᱥᱩᱫᱟᱹᱢ ᱱᱚᱸᱰᱮ ᱥᱚᱨᱚᱛ᱾ ᱚᱠᱚᱭ ᱦᱮᱡ ᱞᱮᱱᱟ? ᱥᱩᱫᱟᱹᱢ ᱢᱟᱱᱰᱤ ᱦᱮᱡ ᱞᱮᱱᱟ᱾ ᱟᱫᱚ ᱡᱤᱨᱟᱹᱣ ᱠᱮᱫᱮᱭᱟ ᱠᱚ, ᱚᱸᱰᱮ ᱠᱚ ᱱᱮᱦᱟ ᱵᱟᱲᱟᱭᱮᱱᱟ ᱟᱫᱚ᱾ ᱛᱤᱱᱟᱹᱜ ᱠᱤᱞᱳᱢᱤᱴᱟᱨ ᱱᱚᱝᱠᱟ ᱠᱷᱟᱨᱟᱯ? ᱱᱚᱣᱟ ᱫᱚ ᱦᱟᱱᱮ ᱦᱟᱱᱛᱮ ᱢᱟ ᱤᱭᱟᱹ ᱠᱚᱯᱛᱤ ᱠᱷᱚᱱᱟᱜ ᱥᱚᱨᱚᱛ ᱠᱷᱟᱨᱟᱯ, 37 ᱠᱤᱞᱳᱢᱤᱴᱟᱨ ᱦᱩᱭᱩᱜᱼᱟ ᱦᱮᱞᱟ᱾ ᱟᱨ ᱥᱚᱨᱚᱛ ᱠᱷᱚᱱᱟᱜ ᱵᱩᱨᱩ ᱵᱷᱩᱨ ᱫᱚ 7 ᱠᱤᱞᱳᱢᱤᱴᱟᱨ᱾ ᱯᱩᱨᱟᱹ ᱠᱷᱟᱨᱟᱯ ᱜᱮ ᱱᱚᱝᱠᱟ ᱜᱮ, ᱜᱟᱹᱰᱤ ᱦᱚᱸ ᱵᱟᱢ ᱞᱟᱜᱟ ᱫᱟᱲᱮᱭᱟᱜᱼᱟ, ᱪᱮᱫ ᱦᱚᱸ ᱵᱟᱝᱟ᱾ ᱟᱹᱰᱤ ᱚᱥᱩᱵᱤᱫᱷᱟ᱾ ᱥᱚᱨᱠᱟᱨ ᱠᱟᱹᱴᱤᱡ ᱞᱚᱜᱚᱱᱮ ᱱᱚᱣᱟ ᱠᱚ ᱧᱮᱞ ᱧᱟᱢ ᱦᱩᱱᱟᱹᱝ ᱵᱮᱱᱟᱣ ᱠᱷᱟᱱ ᱴᱷᱤᱠᱚᱜᱼᱟ, ᱟᱞᱮ ᱢᱟᱱᱮ ᱠᱚ ᱥᱩᱵᱤᱫᱷᱟᱜᱼᱟ᱾ ᱪᱮᱫᱟᱜ ᱛᱮᱦᱚᱸ᱾ ᱟᱹᱞᱤᱧᱟᱜ ᱧᱩᱛᱩᱢ ᱦᱚᱸ ᱠᱟᱱᱟ ᱠᱩᱢᱟᱨ ᱥᱤᱝ᱾ ᱟᱛᱳ ᱫᱚ ᱠᱚᱢᱲᱟ ᱵᱟᱦᱟᱲᱤ᱾ ᱟᱪᱪᱷᱟ, ᱪᱮᱫ ᱱᱚᱴᱚᱠ ᱯᱚᱧᱪᱟᱭᱮᱛ᱾ ᱟᱪᱪᱷᱟ, ᱪᱮᱫ ᱚᱥᱩᱵᱤᱫᱷᱟ ᱠᱟᱱᱟ? ᱟᱞᱮᱭᱟᱜ ᱚᱥᱩᱵᱤᱫᱷᱟ ᱫᱚ ᱢᱟᱱᱮ ᱱᱚᱴᱚ ᱪᱷᱚᱠ ᱛᱮ ᱴᱷᱟᱠᱩᱨᱢᱩᱸᱰᱟ ᱥᱮᱱᱚᱜ ᱞᱟᱹᱜᱤᱫ 2.5 ᱠᱤᱞᱳᱢᱤᱴᱟᱨ ᱠᱮᱱ ᱦᱚᱨᱟ ᱮᱥᱚ ᱠᱷᱟᱨᱟᱯ ᱜᱮᱭᱟ, ᱜᱟᱹᱰᱤ ᱢᱚᱴᱚᱨ ᱠᱚ ᱥᱚᱵᱮᱱ ᱢᱟᱱᱮ ᱥᱮᱱᱚᱜ ᱦᱤᱡᱩᱜ ᱞᱟᱹᱜᱤᱫ ᱮᱥᱚ ᱢᱩᱥᱠᱤᱞᱮ, ᱜᱟᱹᱰᱤ ᱢᱚᱴᱚᱨ ᱠᱚ ᱮᱱᱠᱟ ᱠᱟ ᱥᱮᱱ ᱫᱮᱭ ᱛᱮᱵᱮ᱾ ᱚᱸᱰᱚ ᱥᱟᱵᱮᱱ ᱢᱩᱞᱤ ᱠᱷᱟᱞᱚ ᱜᱮᱭᱟ ᱛᱚ, ᱚᱠᱚᱱ ᱞᱮᱠᱟ ᱜᱟᱹᱰᱤ ᱢᱚᱴᱚᱨ ᱥᱟᱭᱠᱮᱞ ᱥᱮᱱᱚᱜ ᱞᱟᱹᱜᱤᱫ ᱦᱚᱸ ᱢᱩᱥᱠᱤᱞ ᱜᱮᱭᱟ᱾ ᱠᱷᱟᱹᱞᱤ ᱜᱟᱹᱰᱤ ᱚᱥᱩᱵᱤᱫᱷᱟ ᱤᱱᱟᱹ ᱟᱞᱮ ᱥᱚᱨᱠᱟᱨ ᱪᱮᱱᱟ ᱚᱠᱟ ᱵᱩᱡᱷᱟᱹᱣ ᱞᱮ ᱛᱟᱦᱮᱱᱟ, ᱮᱱᱫᱚ ᱥᱚᱨᱠᱟᱨ ᱫᱚ ᱪᱮᱱᱟ ᱟᱵᱚ ᱞᱟᱹᱜᱤᱫ ᱫᱚ ᱢᱮᱱᱟᱜ ᱜᱮᱭᱟ᱾ ᱟᱪᱪᱷᱟ᱾ ᱟᱫᱚ ᱟᱵᱚ ᱦᱚᱨᱟ ᱨᱟᱥᱛᱟ ᱜᱷᱟᱴ ᱢᱟ ᱟᱵᱚ ᱥᱟᱵᱮᱱ ᱮᱱᱠᱟ ᱠᱷᱟᱨᱟᱯ ᱜᱮᱭᱟ, ᱟᱫᱚ ᱟᱵᱚ ᱱᱤᱭᱟᱹ ᱜᱮ ᱟᱵᱚ ᱢᱮᱱ ᱨᱳᱰ ᱫᱚ ᱥᱮᱱᱚᱜ ᱞᱟᱹᱜᱤᱫ ᱫᱚ᱾ ᱟᱫᱚ ᱢᱮᱱ ᱨᱳᱰ ᱨᱮᱜᱮ ᱟᱵᱚ ᱫᱚ ᱠᱷᱟᱨᱟᱯ ᱟᱠᱟᱱ ᱫᱚ, ᱮᱱᱫᱚ ᱫᱤᱠᱩ ᱠᱚᱫᱚ ᱚᱱᱟ ᱪᱤᱠᱟᱹ ᱛᱮ ᱠᱚ ᱢᱮᱛᱟᱜᱼᱟ, ᱱᱟ MP MLA ᱠᱚᱠᱚ ᱦᱤᱡᱩᱜᱼᱟ, ᱟᱠᱚ ᱫᱚ ᱚᱠᱚᱭ ᱦᱚᱨᱟ ᱟᱹᱯᱷᱤᱨ ᱠᱟᱛᱮ ᱠᱚ ᱦᱤᱡᱩᱜᱼᱟ, ᱪᱮᱫ ᱪᱤᱞᱠᱮ ᱠᱚ ᱦᱤᱡᱩᱜ ᱛᱟᱦᱮᱱ ᱛᱮ ᱟᱵᱚ ᱦᱚᱨᱟ ᱫᱚ ᱠᱟᱠᱚ ᱢᱮᱛᱟᱜᱼᱟ᱾ ᱤᱱᱟᱹ ᱨᱟᱜᱽ ᱛᱮ ᱥᱚᱨᱚᱛ ᱨᱮ ᱥᱩᱫᱟᱢ ᱢᱟᱱᱰᱤ ᱡᱟᱨᱚᱢ ᱛᱮᱠᱚ ᱛᱷᱮᱨ ᱟᱠᱟᱭᱮ᱾ ᱤᱱᱤ ᱢᱮᱱᱟ ᱟᱵᱚ ᱢᱚᱱᱛᱨᱤ, ᱮᱱᱰᱮ ᱢᱚᱱᱛᱨᱤ ᱮᱠᱮᱱ ᱦᱚᱲ ᱠᱚᱜᱮ ᱟᱵᱚ ᱠᱟᱠᱚ ᱞᱟᱢᱵᱩᱛᱮᱱ, ᱟᱵᱚ ᱦᱚᱲ ᱠᱚᱨᱮ, ᱟᱵᱚ ᱟᱹᱫᱤᱵᱟᱹᱥᱤ ᱦᱚᱲ ᱠᱚ᱾ ᱧᱩᱛᱩᱢ ᱞᱟᱹᱭ ᱢᱮ᱾ ᱤᱧᱟᱹᱜ ᱧᱩᱛᱩᱢ ᱫᱚ ᱜᱳᱯᱤᱱᱟᱛᱷ ᱵᱮᱦᱨᱟ, ᱦᱮᱸ᱾ ᱟᱨ ᱤᱧ ᱫᱚ ᱥᱚᱨᱚᱛ ᱨᱮᱱ ᱦᱚᱲ ᱠᱟᱹᱱᱟᱹᱧ, ᱢᱟᱱᱮ ᱥᱚᱨᱚᱛ ᱠᱚᱞᱮᱡᱽ ᱪᱷᱚᱠᱚ ᱨᱮ ᱤᱧᱟᱹᱜ ᱚᱲᱟᱜ ᱫᱚ᱾ ᱟᱨ ᱱᱚᱜᱼᱚᱭ ᱱᱟᱦᱟᱜ ᱟᱞᱮ ᱫᱚ ᱱᱚᱣᱟ ᱢᱟᱱᱮ ᱥᱚᱨᱚᱛ ᱠᱷᱚᱱ, ᱥᱚᱨᱚᱛ ᱪᱷᱚᱠᱚ ᱠᱷᱚᱱ, ᱢᱟᱱᱮ ᱠᱚᱞᱮᱡᱽ ᱪᱷᱚᱠᱚ ᱠᱷᱚᱱ ᱢᱟᱱᱮ ᱦᱟᱱᱟ ᱴᱷᱟᱹᱠᱩᱨᱢᱩᱲᱟᱹ ᱫᱷᱟᱹᱵᱤᱡ ᱱᱚᱝᱠᱟ ᱦᱚᱨ ᱟᱠᱟᱱᱟ, ᱢᱟᱱᱮ ᱦᱤᱡᱩᱜ ᱥᱮᱱᱚᱜ ᱞᱟᱹᱜᱤᱫ ᱫᱚ ᱟᱞᱮ ᱫᱚᱞᱮ ᱟᱹᱰᱤ ᱢᱟᱱᱮ ᱠᱚᱥᱴᱚ ᱞᱮ ᱵᱩᱡᱷᱟᱹᱣᱮᱫᱼᱟ᱾ ᱚᱱᱟ ᱡᱩᱫᱤ ᱯᱮ ᱡᱩᱛᱨᱟᱹ, ᱢᱚᱱᱛᱨᱤ ᱠᱚ ᱦᱤᱡᱩᱜ ᱠᱟᱱᱟ ᱠᱚ, ᱡᱩᱫᱤ ᱚᱱᱟ ᱠᱚ ᱡᱩᱫᱤ ᱠᱚ ᱡᱩᱛᱨᱟᱹ ᱠᱷᱟᱱ ᱫᱚ ᱟᱞᱮ ᱱᱟᱯᱟᱭ ᱞᱮ ᱵᱩᱡᱷᱟᱹᱣᱟ ᱦᱩᱱᱟᱹᱝ, ᱱᱟᱯᱟᱭ ᱞᱮ ᱦᱤᱡᱩᱜ ᱥᱮᱱᱚᱜᱼᱟ, ᱱᱟᱯᱟᱭ ᱨᱮᱞᱮ ᱛᱟᱦᱮᱱᱟ ᱦᱩᱱᱟᱹᱝ᱾ ᱜᱚᱢᱠᱮ, ᱟᱫᱚ ᱛᱤᱱᱟᱹᱜ ᱫᱤᱱ ᱦᱩᱭᱱᱟ ᱚᱱᱠᱟ ᱠᱷᱟᱨᱟᱯ? ᱢᱟᱱᱮ ᱦᱩᱭᱮᱱᱟ ᱟᱹᱰᱤ, ᱢᱟᱱᱮ 5 ᱥᱮᱨᱢᱟ ᱜᱟᱱ ᱦᱩᱭᱮᱱᱟ, 5-6 ᱥᱮᱨᱢᱟ ᱜᱟᱱ ᱦᱩᱭᱮᱱᱟ, ᱤᱱᱠᱟᱹ ᱜᱮ ᱢᱮᱱᱟᱜᱼᱟ᱾ ᱢᱟᱱᱮ ᱦᱤᱡᱩᱜ ᱥᱮᱱᱚᱜ ᱫᱚ ᱟᱞᱮ ᱫᱚ ᱢᱟᱱᱮ ᱟᱹᱰᱤ ᱟᱸᱴ ᱜᱮᱞᱮ ᱵᱩᱡᱷᱟᱹᱣᱮᱫᱼᱟ᱾ ᱢᱟᱲᱟᱝ ᱠᱚᱦᱚᱸ ᱢᱚᱱᱛᱨᱤ ᱠᱚᱯᱮ ᱞᱟᱹᱭᱟᱫ ᱠᱚ? ᱢᱟᱲᱟᱝ ᱫᱚ ᱢᱚᱱᱛᱨᱤ ᱠᱚᱞᱮ ᱞᱟᱹᱭᱟᱫ ᱠᱚ ᱛᱟᱦᱮᱸᱫ, ᱩᱱᱠᱩ ᱫᱚ ᱪᱮᱫ ᱦᱚᱸ ᱚᱱᱟ ᱨᱮᱭᱟᱜ ᱢᱟᱱᱮ ᱯᱚᱫᱚᱠᱷᱮᱯ ᱪᱮᱫ ᱦᱚᱸ ᱵᱟᱠᱚ ᱤᱫᱤᱭᱮᱫᱼᱟ᱾ ᱟᱨ ᱪᱮᱫ ᱞᱮ ᱢᱮᱱᱟ? ᱟᱨ ᱤᱧᱟᱹᱜ ᱢᱟᱱᱮ ᱚᱱᱟ ᱠᱚᱫᱚ ᱡᱩᱫᱤ ᱦᱚᱨ ᱡᱩᱫᱤ ᱢᱟᱱᱮ ᱵᱮᱥ ᱞᱮᱠᱟ ᱵᱮᱱᱟᱜᱼᱟ, ᱵᱮᱥ ᱞᱮᱠᱟ ᱛᱮᱭᱟᱨᱚᱜᱼᱟ, ᱮᱱᱠᱷᱟᱱ ᱦᱤᱡᱩᱜ ᱥᱮᱱᱚᱜ ᱫᱚ ᱟᱞᱮ ᱫᱚ ᱟᱹᱰᱤ ᱥᱩᱵᱤᱫᱷᱟ ᱞᱮᱠᱟᱞᱮ ᱵᱩᱡᱷᱟᱹᱣᱟ᱾ ᱡᱩᱫᱤ ᱵᱟᱠᱚ ᱵᱮᱱᱟᱣ ᱞᱮᱭᱟ ᱱᱤᱭᱟᱹ ᱫᱷᱟᱹᱵᱤᱡ ᱛᱮ, ᱱᱤᱭᱟᱹ ᱤᱭᱟᱹ ᱨᱮ ᱡᱩᱫᱤ ᱵᱟᱠᱚ ᱵᱮᱱᱟᱣ ᱞᱮᱭᱟ, ᱟᱨ ᱫᱚ ᱢᱚᱱᱛᱨᱤ ᱫᱚ ᱱᱚᱰᱮ ᱫᱚ ᱵᱟᱞᱮ ᱦᱮᱡ ᱦᱚᱪᱚ ᱠᱚᱣᱟ᱾ ᱢᱟᱱᱮ ᱢᱚᱱᱛᱨᱤ ᱫᱚ ᱱᱚᱰᱮ ᱫᱚ ᱪᱤᱞᱤ ᱦᱚᱸ ᱜᱮᱞᱮ ᱵᱟᱝ, ᱢᱟᱱᱮ ᱪᱤᱞᱤ ᱦᱚᱸ ᱵᱟᱝ ᱠᱟᱱᱟ ᱠᱚ᱾ ᱜᱳᱰᱰᱟ ᱡᱮᱞᱟ ᱨᱮᱭᱟᱜ ᱨᱟᱡᱽᱢᱚᱦᱚᱞ ᱯᱚᱨᱤᱡᱳᱡᱚᱱᱟ ᱟᱣᱛᱟ ᱨᱮ ᱢᱮᱱᱟᱜ ᱞᱳᱦᱚᱸᱰᱤᱭᱟ ᱟᱨ ᱵᱷᱚᱸᱰᱟᱭ ᱨᱤᱞᱦᱚᱯ ᱥᱟᱭᱤᱴ ᱨᱮ ᱵᱳᱨᱤᱭᱟ ᱵᱤᱫᱷᱟᱱ ᱥᱚᱵᱷᱟ ᱨᱮᱱ ᱮᱢᱮᱞᱮ ᱞᱚᱵᱤᱱ ᱦᱮᱢᱵᱨᱚᱢ ᱦᱚᱞᱟ ᱥᱟᱹᱜᱩᱱ ᱥᱚᱦᱨᱟᱭ ᱫᱤᱱ ᱨᱮ ᱤᱥᱤᱮᱞ ᱨᱮᱭᱟᱜ ᱯᱮ ᱯᱮ ᱜᱚᱴᱟᱝ ᱴᱨᱟᱱᱥᱯᱷᱚᱨᱢᱟᱨ ᱮ ᱩᱰᱟᱹᱣ ᱥᱟᱹᱜᱩᱱ ᱠᱮᱫᱟ᱾ ᱤᱥᱤᱮᱞ ᱦᱚᱛᱮᱛᱮ ᱵᱤᱡᱽᱞᱤ ᱵᱟᱹᱛᱤ ᱠᱚ ᱧᱟᱢ ᱠᱮᱫ ᱠᱷᱟᱱ ᱚᱱᱟ ᱮᱞᱟᱠᱟ ᱨᱮᱱ ᱦᱚᱲ ᱟᱹᱰᱤ ᱠᱩᱥᱤ ᱨᱟᱹᱥᱠᱟᱹ ᱠᱚ ᱵᱩᱡᱷᱟᱹᱣ ᱠᱮᱫᱟ᱾ ᱚᱱᱟ ᱠᱟᱹᱢᱤ ᱦᱚᱨᱟ ᱨᱮ ᱡᱮᱮᱢᱮᱢ ᱡᱩᱵᱚ ᱞᱤᱰᱟᱨ ᱥᱳᱱᱟᱞᱟᱞ ᱢᱟᱨᱟᱱᱰᱤ, ᱚᱨᱩᱱ ᱦᱮᱢᱵᱨᱚᱢ, ᱥᱚᱱᱛᱳᱥ ᱠᱤᱥᱠᱩ, ᱥᱩᱵᱷᱟᱥ ᱢᱩᱨᱢᱩ ᱮᱢᱟᱱ ᱥᱮᱴᱮᱨ ᱠᱚ ᱛᱟᱦᱮᱸ ᱠᱟᱱᱟ᱾ कहता है तो ले लेते हैं आलिया। खाली, सबसे बढ़िया पत्थर तो यही रखा है। बाकी सब पत्थर को देख के हम लोग लगाए हैं ना। पत्थर देख के सीख करके लगा। सीख करके आए। यहाँ फूल भी जा रहा है एकदम ट्रांसफार्मर पर सीधे। मुखिया जी। ᱥᱟᱵ᱾